ᱥᱟᱱᱟᱢ ᱠᱚ ᱡᱤᱥᱩ ᱢᱟᱨᱟᱝ ᱡᱚᱦᱟᱨ᱾ ᱛᱮᱦᱮᱧ ᱟᱨ ᱢᱤᱫᱴᱮᱡ ᱵᱷᱤᱰᱤᱭᱳ ᱱᱤᱭᱮ ᱛᱮ ᱟᱯᱮ ᱠᱚ ᱥᱟᱶ ᱧᱟᱯᱟᱢᱚᱜ ᱠᱟᱱᱟ᱾ ᱛᱚ ᱟᱥᱟᱭᱟᱹᱧ ᱯᱟᱥᱮᱡ ᱥᱟᱱᱟᱢ ᱠᱚ ᱢᱚᱡᱽ ᱜᱮ ᱢᱮᱱᱟᱜ ᱯᱮᱭᱟ᱾ ᱛᱚ ᱛᱮᱦᱮᱧ ᱵᱤᱥᱮᱥ ᱠᱤ ᱜᱟᱯᱟᱞᱢᱟᱨᱟᱣ ᱤᱧ ᱟᱹᱜᱩ ᱠᱟᱫᱟ, ᱚᱱᱟ ᱫᱚ ᱠᱨᱩᱥ ᱵᱤᱥᱚᱭ ᱛᱮ, ᱠᱨᱩᱥ ᱢᱟᱞᱟ ᱵᱤᱥᱚᱭ ᱛᱮ᱾ ᱴᱷᱤᱠ ᱜᱮᱭᱟ, ᱵᱷᱤᱰᱤᱭᱳ ᱵᱚᱱ ᱮᱛᱚᱦᱚᱵ ᱠᱟᱜ ᱞᱮᱜᱮ ᱞᱟᱦᱟ ᱥᱮᱫ᱾ ᱛᱚ ᱫᱩᱞᱟᱹᱲᱤᱭᱟᱹ ᱠᱚ, ᱟᱵᱚ ᱵᱚᱱ ᱧᱮᱞᱟ, ᱯᱨᱟᱭ ᱦᱚᱲ ᱜᱮ ᱧᱮᱞ ᱠᱚᱣᱟ ᱤᱥᱟᱹᱭ ᱦᱚᱲ ᱡᱮ ᱠᱨᱩᱥ ᱢᱟᱞᱟ ᱠᱚ ᱦᱚᱨᱚᱜᱟ᱾ ᱟᱨ ᱟᱫᱚᱢ ᱠᱚᱫᱚ ᱛᱤ ᱨᱮᱦᱚᱸ ᱠᱚ ᱫᱚᱦᱚᱭ ᱜᱮᱭᱟ ᱠᱨᱩᱥ ᱢᱟᱞᱟ ᱠᱟᱹᱴᱤᱡ᱾ ᱟᱫᱚᱢ ᱠᱚᱫᱚ ᱧᱮᱞ ᱵᱟᱲᱟ ᱟᱠᱟᱫ ᱠᱚᱣᱟ ᱠᱚᱲᱟ ᱦᱚᱲ ᱦᱚᱸ ᱱᱚᱸᱰᱮ ᱠᱚ ᱫᱚᱦᱚᱭᱟ, ᱮᱱ ᱨᱩᱯᱟᱹ ᱨᱮᱭᱟᱜ ᱟᱹᱰᱤ ᱢᱚᱡᱽ ᱠᱚ ᱵᱮᱱᱟᱣ ᱦᱚᱪᱚᱭᱟ, ᱯᱟᱜᱽᱨᱟ ᱞᱮᱠᱟ᱾ ᱱᱚᱣᱟ ᱠᱨᱩᱥ ᱢᱟᱞᱟ ᱥᱮ ᱟᱹᱰᱤ ᱵᱮᱥ ᱠᱚ ᱵᱮᱵᱚᱦᱟᱨ ᱮᱫᱟ ᱦᱚᱲ᱾ ᱚᱱᱟ ᱛᱮᱜᱮ ᱱᱚᱣᱟ ᱵᱤᱥᱚᱭ ᱛᱮ ᱢᱤᱫᱴᱮᱱ ᱵᱷᱤᱰᱤᱭᱳ ᱵᱮᱱᱟᱣ ᱞᱟᱹᱜᱤᱫ ᱤᱧ ᱦᱩᱫᱤᱥ ᱠᱮᱫᱟ᱾ ᱛᱚ ᱫᱩᱞᱟᱹᱲᱤᱭᱟᱹ ᱠᱚ, ᱟᱵᱚ ᱵᱚᱱ ᱵᱟᱰᱟᱭ ᱜᱮᱭᱟ ᱱᱚᱣᱟ ᱠᱨᱩᱥ ᱟᱵᱚ ᱜᱤᱨᱡᱟᱹ ᱚᱲᱟᱜ ᱨᱮᱵᱚᱱ ᱞᱟᱜᱟᱣ ᱜᱮᱭᱟ, ᱢᱟᱱᱮ ᱵᱟᱧᱪᱟᱣ ᱟᱠᱟᱱ ᱦᱚᱲ ᱠᱟᱱᱟ ᱵᱚᱱ ᱟᱵᱚ ᱫᱚ, ᱚᱱᱟᱛᱮ ᱜᱤᱨᱡᱟᱹ ᱚᱲᱟᱜ ᱨᱮᱵᱚᱱ ᱞᱟᱜᱟᱣᱟ᱾ ᱟᱨ ᱚᱠᱚᱭ ᱵᱟᱠᱚ ᱵᱟᱧᱪᱟᱣ ᱟᱠᱟᱱ ᱠᱚ ᱵᱮᱵᱚᱦᱟᱨᱮᱫ ᱠᱟᱱ ᱱᱚᱣᱟ ᱠᱨᱩᱥ ᱢᱟᱞᱟ ᱠᱚ, ᱠᱨᱩᱥ ᱯᱟᱜᱽᱨᱟ ᱠᱚ, ᱛᱚ ᱩᱱᱠᱩ ᱞᱟᱹᱜᱤᱫ ᱫᱚ ᱯᱷᱮᱥᱚᱱ ᱠᱟᱱᱟ᱾ ᱟᱨ ᱱᱤᱛᱚᱜ ᱤᱧ ᱧᱮᱞᱮᱫ ᱠᱟᱱᱟ ᱡᱮ ᱱᱚᱣᱟ ᱠᱨᱩᱥ ᱢᱟᱞᱟ ᱫᱚ ᱥᱮ ᱠᱨᱩᱥ ᱪᱤᱱᱦᱟᱹ ᱫᱚ ᱯᱷᱮᱥᱚᱱ ᱵᱮᱱᱟᱣ ᱪᱩᱠᱟᱹᱣ ᱠᱟᱱᱟ᱾ ᱤᱥᱟᱹᱭ ᱦᱚᱲ ᱠᱚ ᱞᱟᱹᱜᱤᱫ ᱦᱚᱸ ᱯᱷᱮᱥᱚᱱ ᱵᱮᱱᱟᱣ ᱪᱩᱠᱟᱹᱣ ᱠᱟᱱᱟ᱾ ᱟᱨ ᱟᱫᱚᱢ ᱦᱚᱲ ᱠᱚᱫᱚ ᱠᱚ ᱢᱮᱱᱟ ᱩᱯᱨᱩᱢ ᱠᱟᱱᱟ ᱢᱤᱫᱴᱮᱡ, ᱤᱥᱟᱹᱭ ᱦᱚᱲ ᱠᱟᱹᱱᱟᱹᱧ ᱢᱮᱱᱛᱮ ᱢᱤᱫᱴᱮᱡ ᱩᱯᱨᱩᱢ ᱫᱚ ᱛᱟᱦᱮᱱ ᱡᱟᱹᱨᱩᱲᱟ᱾ ᱛᱚ ᱢᱟᱞᱟ ᱛᱟᱦᱮᱱ ᱠᱷᱟᱡ ᱜᱮ ᱢᱤᱫ ᱦᱚᱲ ᱡᱮ ᱤᱥᱟᱹᱭ ᱦᱚᱲᱮᱢ ᱢᱮᱛᱟᱭᱟ, ᱚᱱᱠᱟ ᱫᱚ ᱵᱟᱝ ᱠᱟᱱᱟ᱾ ᱱᱮᱛᱟᱨ ᱚᱱᱟ ᱠᱨᱩᱥ ᱢᱟᱞᱟ ᱫᱚ ᱡᱚᱛᱚ ᱞᱮᱠᱟᱱ ᱦᱚᱲ ᱠᱚ ᱦᱚᱨᱚᱜ ᱮᱫᱟ᱾ ᱟᱨ ᱡᱟᱭᱜᱟ ᱡᱟᱭᱜᱟ ᱫᱚ ᱚᱱᱟ ᱢᱟᱞᱟ ᱠᱚ ᱧᱮᱞ ᱞᱮᱠᱷᱟᱱ ᱠᱚ ᱢᱮᱱᱟ ᱤᱥᱟᱹᱭ ᱠᱟᱱᱟᱭ, ᱢᱮᱱᱠᱷᱟᱱ ᱡᱟᱦᱟᱸᱭ ᱵᱟᱵᱚᱱ ᱯᱟᱹᱛᱭᱟᱹᱣ ᱫᱟᱲᱮᱭᱟᱠᱚᱣᱟ ᱡᱮ ᱩᱱᱤ ᱢᱟᱞᱟ ᱢᱮᱱᱟᱜ ᱛᱟᱭ ᱛᱮ ᱤᱥᱟᱹᱭ ᱜᱮᱭᱟᱭ ᱢᱮᱱᱛᱮ᱾ ᱪᱮᱫᱟᱜ ᱡᱮ ᱚᱱᱟ ᱯᱷᱮᱥᱚᱱ ᱵᱮᱱᱟᱣ ᱪᱩᱠᱟᱹᱣ ᱠᱟᱱᱟ ᱠᱨᱩᱥ ᱢᱟᱞᱟ ᱫᱚ ᱱᱚᱣᱟ ᱫᱷᱟᱹᱨᱛᱤ ᱨᱮ᱾ ᱟᱨ ᱦᱚᱲ ᱚᱱᱟ ᱯᱷᱮᱥᱚᱱ ᱞᱮᱠᱟ ᱠᱚ ᱵᱮᱵᱚᱦᱟᱨᱮᱫ ᱠᱟᱱᱟ ᱚᱱᱟ ᱫᱚ᱾ ᱢᱮᱱᱠᱷᱟᱱ ᱚᱠᱚᱭ ᱵᱟᱧᱪᱟᱣ ᱠᱟᱱᱟ ᱩᱱᱠᱩ ᱞᱟᱹᱜᱤᱫ ᱫᱚ ᱵᱟᱧᱪᱟᱣ ᱨᱮᱭᱟᱜ ᱪᱤᱱᱦᱟᱹ ᱠᱟᱱᱟ᱾ ᱤᱥᱟᱹᱭ ᱦᱚᱲ ᱞᱟᱹᱜᱤᱫ ᱫᱚ ᱵᱟᱭᱵᱮᱞᱮ ᱢᱮᱱᱮᱫ ᱠᱟᱱᱟ, ᱥᱮ ᱡᱤᱥᱩ ᱢᱟᱹᱥᱤ ᱢᱮᱱᱮᱫ ᱠᱟᱱᱟ ᱡᱮ ᱟᱯᱮ ᱫᱚ ᱢᱤᱫᱴᱮᱱ ᱢᱟᱨᱥᱟᱞ ᱠᱟᱱᱟ ᱯᱮ, ᱟᱨ ᱢᱟᱨᱥᱟᱞ ᱫᱚ ᱡᱟᱦᱟᱱ ᱩᱯᱨᱩᱢ ᱵᱟᱭ ᱫᱚᱦᱚᱭᱮᱫ ᱠᱟᱱᱟ᱾ ᱦᱚᱲ ᱟᱠᱚ ᱛᱮᱜᱮ ᱠᱚ ᱩᱨᱩᱢ ᱵᱚᱱᱟ, ᱟᱵᱚᱣᱟᱜ ᱟᱪᱟᱨ ᱵᱮᱵᱚᱦᱟᱨ ᱛᱮᱜᱮ ᱠᱚ ᱩᱨᱩᱢ ᱵᱚᱱᱟ ᱡᱮ ᱱᱩᱭ ᱫᱚ ᱤᱥᱟᱹᱭ ᱦᱚᱲ ᱠᱟᱱᱟᱭ ᱢᱮᱱᱛᱮ᱾ ᱡᱮ ᱱᱤᱡᱮ ᱫᱚ ᱩᱨᱩᱢ ᱦᱚᱪᱚ ᱵᱟᱝ ᱡᱟᱹᱨᱩᱲᱟ᱾ ᱟᱨ ᱱᱤᱡᱮᱨ ᱵᱮᱵᱚᱦᱟᱨ ᱠᱚ ᱵᱟᱝ ᱴᱷᱤᱠ ᱠᱷᱟᱡ ᱫᱚ ᱚᱠᱚᱭ ᱵᱟᱭ ᱩᱨᱩᱢ ᱢᱮᱭᱟ? ᱡᱟᱦᱟᱸᱭ ᱜᱮ ᱵᱟᱭ ᱢᱮᱱᱟ ᱧᱮᱞ ᱠᱟᱛᱮ ᱦᱚᱸ ᱤᱥᱟᱹᱭ ᱦᱚᱲ ᱠᱟᱱᱟᱭ ᱢᱮᱱᱛᱮ᱾ ᱤᱥᱟᱹᱭ ᱦᱚᱲᱟᱜ ᱵᱮᱵᱚᱦᱟᱨ ᱜᱮ ᱟᱞᱟᱜᱽ ᱜᱮᱭᱟ, ᱤᱥᱟᱹᱭ ᱦᱚᱲᱟᱜ ᱨᱚᱲ ᱞᱟᱸᱫᱟ ᱜᱮ ᱟᱞᱟᱜᱽ ᱜᱮᱭᱟ, ᱟᱹᱨᱤᱪᱟᱹᱞᱤ ᱚᱱᱟ ᱜᱮ ᱡᱩᱫᱟᱹ ᱵᱷᱟᱜᱟᱣ ᱜᱮᱭᱟ ᱫᱷᱟᱹᱨᱛᱤ ᱨᱮᱭᱟᱜ ᱟᱹᱨᱤᱪᱟᱹᱞᱤ ᱠᱷᱚᱱ᱾ ᱛᱚ ᱚᱠᱚᱭ ᱵᱟᱭ ᱩᱨᱩᱢᱟ? ᱡᱚᱛᱚ ᱦᱚᱲ ᱠᱚ ᱩᱨᱩᱢᱟ᱾ ᱤᱧ ᱦᱚᱸ ᱵᱟᱹᱧ ᱦᱚᱨᱚᱜ ᱮᱫᱟ ᱢᱟᱞᱟ ᱫᱚ, ᱪᱮᱫᱟᱜ ᱡᱮ ᱤᱥᱚᱨᱮ ᱢᱮᱱᱮᱫ ᱠᱟᱱᱟ ᱟᱯᱮ ᱫᱚ ᱢᱟᱨᱥᱟᱞ ᱠᱟᱱᱟ ᱯᱮ᱾ ᱟᱨ ᱢᱟᱨᱥᱟᱞ ᱨᱮᱭᱟᱜ ᱩᱯᱨᱩᱢ ᱫᱚ ᱪᱮᱫ ᱠᱟᱱᱟ? ᱢᱟᱨᱥᱟᱞ ᱠᱟᱱ ᱜᱮᱭᱟ, ᱤᱧ ᱜᱮ ᱢᱟᱨᱥᱟᱞ᱾ ᱟᱨ ᱤᱧᱟᱹᱜ ᱫᱚ ᱪᱮᱫ ᱩᱯᱨᱩᱢ? ᱢᱟᱨᱥᱟᱞ ᱫᱚ ᱟᱭᱟᱜ ᱟᱡ ᱩᱯᱨᱩᱢ ᱪᱚᱞ ᱞᱟᱹᱜᱤᱫ ᱡᱟᱦᱟᱱᱟᱜ ᱫᱚᱦᱚᱭᱮᱫᱟ? ᱵᱟᱭ ᱫᱚᱦᱚᱭᱮᱫᱟ᱾ ᱛᱚ ᱟᱵᱚ ᱦᱚᱸ ᱢᱟᱨᱥᱟᱞ ᱠᱟᱱᱟ ᱵᱚᱱ᱾ ᱡᱤᱥᱩ ᱢᱟᱹᱥᱤ ᱢᱮᱱᱫᱟ ᱟᱯᱮ ᱫᱚ ᱢᱟᱨᱥᱟᱞ ᱠᱟᱱᱟ ᱯᱮ ᱢᱮᱱᱛᱮ᱾ ᱟᱵᱚ ᱪᱮᱫ ᱩᱯᱨᱩᱢ ᱵᱚᱱ ᱫᱚᱦᱚ ᱠᱮᱭᱟ? ᱦᱮᱸ, ᱟᱫᱚ ᱦᱚᱨᱚᱜ ᱫᱟᱲᱮᱭᱟᱜ ᱜᱮᱭᱟ ᱵᱚᱱ ᱯᱷᱮᱥᱚᱱ ᱞᱮᱠᱟᱛᱮ, ᱡᱮᱞᱮᱠᱟᱧ ᱢᱮᱱᱟ ᱠᱨᱩᱥ ᱢᱟᱞᱟ ᱦᱚᱨᱚᱜ ᱠᱟᱜ ᱢᱮ ᱟᱨ ᱰᱟᱦᱟᱨ ᱰᱟᱦᱟᱨ ᱛᱮ ᱛᱷᱩ ᱵᱟᱲᱟᱭ ᱢᱮ, ᱜᱩᱴᱠᱟ ᱡᱚᱢ ᱠᱟᱛᱮ, ᱯᱟᱱ ᱠᱚ ᱡᱚᱢ ᱠᱟᱛᱮ, ᱟᱨᱟᱜ ᱟᱨᱟᱜ ᱛᱷᱩ ᱵᱟᱲᱟᱭ ᱢᱮ ᱰᱟᱦᱟᱨ ᱰᱟᱦᱟᱨ ᱛᱮ᱾ ᱟᱨ ᱢᱤᱫᱴᱮᱡ ᱫᱚᱧ ᱢᱮᱱᱟ ᱠᱨᱩᱥ ᱢᱟᱞᱟ ᱦᱚᱨᱚᱜ ᱠᱟᱜ ᱢᱮ ᱟᱨ ᱠᱩᱲᱤ ᱛᱟᱭᱚᱢ ᱛᱟᱭᱚᱢ ᱛᱮ ᱦᱤᱞᱟᱹᱣ ᱵᱟᱲᱟᱭ ᱢᱮ᱾ ᱟᱨ ᱢᱤᱫᱴᱮᱡ ᱫᱚ ᱠᱨᱩᱥ ᱢᱟᱞᱟ ᱦᱚᱨᱚᱜ ᱠᱟᱜ ᱢᱮ ᱟᱨ ᱦᱟᱺᱰᱤ ᱵᱟᱹᱴᱤ ᱯᱟᱹᱣᱨᱟᱹ ᱪᱟᱠᱷᱱᱟ ᱢᱮᱥᱟᱞ ᱧᱩ ᱵᱟᱲᱟᱭ ᱢᱮ ᱥᱤᱲᱩᱵ ᱥᱤᱲᱩᱵ᱾ ᱱᱚᱝᱠᱟ ᱡᱩᱫᱤ ᱦᱩᱭ ᱞᱮᱱᱠᱷᱟᱱ ᱟᱵᱚ ᱛᱟᱞᱟᱨᱮ, ᱛᱚ ᱢᱩᱪᱟᱹᱫ ᱨᱮᱢᱟ ᱟᱹᱰᱤ ᱢᱩᱥᱠᱤᱞ ᱵᱚᱱ ᱯᱟᱲᱟᱜᱼᱟ, ᱟᱹᱰᱤ ᱡᱟᱞᱟ ᱨᱮᱵᱚᱱ ᱯᱟᱲᱟᱜᱼᱟ᱾ ᱤᱧᱟᱹᱜ ᱨᱚᱲ ᱨᱮᱭᱟᱜ ᱩᱫᱽᱫᱮᱥᱥᱚ ᱫᱚ ᱱᱚᱣᱟ ᱫᱚ ᱵᱟᱝ ᱠᱟᱱᱟ ᱡᱮ ᱠᱨᱩᱥ ᱢᱟᱞᱟ ᱮᱠᱫᱚᱢ ᱦᱚᱨᱚᱜ ᱜᱮ ᱵᱟᱝ ᱡᱟᱹᱨᱩᱲᱟ ᱥᱮ ᱟᱞᱚᱯᱮ ᱦᱚᱨᱚᱜᱟ, ᱚᱱᱟ ᱫᱚ ᱩᱫᱽᱫᱮᱥᱥᱚ ᱫᱚ ᱵᱟᱝ ᱠᱟᱱ ᱛᱤᱧᱟᱹ᱾ ᱤᱧᱟᱹᱜ ᱟᱥᱚᱞ ᱩᱫᱽᱫᱮᱥᱥᱚ ᱫᱚ ᱱᱚᱣᱟ ᱠᱟᱱ ᱛᱤᱧᱟᱹ ᱡᱮ ᱠᱨᱩᱥ ᱢᱟᱞᱟ ᱦᱚᱨᱚᱜ ᱠᱟᱛᱮ ᱚᱱᱟ ᱞᱮᱠᱟ ᱱᱤᱡᱮᱨ ᱦᱚᱸ ᱢᱤᱫᱴᱮᱱ ᱱᱚᱢᱩᱱᱟ ᱦᱩᱭ ᱡᱟᱹᱨᱩᱲᱟ ᱛᱚ᱾ ᱛᱚ ᱚᱱᱟᱛᱮ ᱵᱩᱜᱤ ᱵᱟᱹᱲᱤᱡ ᱫᱚ ᱮᱱ ᱠᱚᱢᱮᱱᱴ ᱛᱟᱵᱚᱱ ᱯᱮ ᱟᱨ ᱠᱚᱢᱮᱱᱴ ᱨᱮ ᱵᱟᱰᱟᱭ ᱦᱚᱪᱚᱧ ᱛᱟᱵᱚᱱ ᱯᱮ᱾ ᱟᱨ ᱡᱩᱫᱤ ᱯᱮ ᱠᱩᱥᱤᱭᱟᱜ ᱠᱟᱱ ᱠᱷᱟᱱ ᱞᱟᱭᱤᱠ ᱛᱟᱵᱚᱱ ᱯᱮ ᱟᱨ ᱵᱟᱠᱷᱟᱡ ᱫᱚ ᱰᱤᱥᱞᱟᱭᱤᱠ ᱛᱟᱵᱚᱱ ᱯᱮ᱾ ᱴᱷᱤᱠ ᱜᱮᱭᱟ, ᱛᱚᱵᱮ ᱵᱷᱤᱰᱤᱭᱳ ᱱᱚᱰᱮ ᱜᱮᱧ ᱢᱩᱪᱟᱹᱫ ᱠᱟᱱᱟ᱾ ᱢᱟ ᱥᱟᱱᱟᱢ ᱠᱚ ᱡᱤᱥᱩ ᱢᱟᱨᱟᱝ ᱡᱚᱦᱟᱨ᱾ ᱤᱥᱚᱨ ᱟᱯᱮ ᱥᱟᱱᱟᱢ ᱠᱚᱭ ᱵᱷᱚᱨ ᱯᱮ ᱢᱟ᱾